ᱟᱹᱞᱤᱧ ᱞᱤᱧ ᱱᱮᱦᱚᱨᱚᱜᱼᱟ ᱡᱮ ᱢᱤᱫ ᱫᱤᱱᱟᱜ ᱱᱚᱣᱟ ᱢᱟ ᱨᱟᱥᱴᱨᱚᱯᱚᱛᱤ ᱦᱤᱡᱩᱜ ᱠᱟᱱᱟ, ᱵᱟᱨᱥᱤᱧ ᱢᱟᱲᱟᱝ ᱠᱷᱚᱱ ᱦᱚᱸ ᱜᱚᱴᱟ ᱜᱮ ᱡᱚᱦᱟᱨ, ᱜᱚᱴᱟ ᱜᱮ ᱢᱟᱱᱮ ᱦᱤᱱᱫᱤ ᱛᱮᱠᱚ ᱚᱞ ᱟᱠᱟᱜᱼᱟ᱾ ᱟᱨ ᱡᱟᱦᱟᱸ ᱡᱷᱟᱲᱠᱷᱚᱸᱰ ᱥᱚᱨᱠᱟᱨᱟᱜ ᱡᱚᱱ ᱥᱚᱢᱯᱚᱨᱠ ᱵᱤᱵᱷᱟᱜᱽ ᱠᱟᱱᱟ, ᱩᱱᱤ ᱦᱚᱸ ᱱᱚᱣᱟ ᱫᱚ ᱥᱚᱝᱜᱮᱭᱟᱱ ᱨᱮ ᱤᱫᱤ ᱫᱚᱨᱠᱟᱨ᱾ ᱦᱩᱲᱟᱹᱜ ᱫᱚ ᱱᱚᱣᱟ ᱱᱚᱝᱠᱟᱜ ᱠᱟᱱᱟ ᱡᱮ ᱥᱤᱰᱩᱞ ᱞᱮᱝᱜᱩᱭᱮᱡᱽ ᱠᱟᱱᱟ, ᱚᱥᱴᱚᱢ ᱚᱫᱷᱭᱟᱭ ᱨᱮ ᱢᱮᱱᱟᱜ ᱜᱮᱭᱟ᱾ ᱢᱟᱱᱮ ᱵᱷᱟᱨᱚᱛ ᱥᱚᱨᱠᱟᱨ ᱮᱢ ᱟᱠᱟᱫ ᱵᱚᱱ ᱜᱮᱭᱟᱭ ᱵᱤᱯᱷᱳᱨ, ᱢᱟᱱᱮ 20-23 ᱤᱭᱟᱨᱥ ᱜᱟᱱ ᱦᱩᱭᱮᱱᱟ ᱢᱮᱱᱟᱵᱚᱱ᱾ ᱟᱫᱚ ᱱᱚᱜᱼᱚᱭ ᱡᱮ ᱥᱤᱰᱩᱞ ᱦᱩᱭᱮᱱ ᱛᱟᱭᱱᱚᱢ ᱨᱮᱦᱚᱸ ᱡᱟᱦᱟᱸ ᱟᱵᱚᱨᱮᱱ ᱮᱠᱥᱯᱟᱨᱴ ᱢᱮᱱᱟᱜ ᱠᱚᱣᱟ ᱞᱮᱝᱜᱩᱭᱮᱡᱽ ᱛᱮ, ᱞᱤᱴᱟᱨᱮᱪᱟᱨ ᱨᱮ᱾ ᱟᱫᱚᱧ ᱢᱮᱱᱟ ᱟᱡᱟᱜ ᱢᱤᱫᱴᱤᱡ ᱩᱫᱟᱥᱤᱱᱚᱛᱟ, ᱟᱵᱚᱣᱟᱜ ᱪᱷᱩᱴᱟᱹᱣ, ᱟᱡᱟᱜ ᱩᱫᱟᱥᱤᱱᱚᱛᱟ, ᱟᱵᱚᱣᱟᱜ ᱪᱷᱩᱴᱟᱹᱣ ᱡᱩᱫᱤ ᱛᱟᱦᱮᱸ ᱠᱚᱜᱼᱟ, ᱱᱚᱣᱟ ᱦᱚᱸ ᱚᱞᱪᱤᱠᱤ ᱛᱮ ᱚᱞᱚᱜ ᱨᱮᱭᱟᱜ ᱵᱚᱲᱦᱮ ᱠᱚᱜᱼᱟ ᱠᱚ᱾ ᱚᱱᱟ ᱥᱚᱨᱠᱟᱨᱟᱜ ᱡᱟᱦᱟᱸ ᱢᱮᱱᱟᱜ ᱛᱟᱠᱚᱣᱟ ᱟᱠᱚᱣᱟᱜ ᱯᱨᱚᱴᱳᱠᱚᱞ, ᱚᱱᱟ ᱵᱷᱤᱛᱤᱨ ᱨᱮ ᱱᱚᱣᱟ ᱚᱞᱪᱤᱠᱤ ᱵᱟᱠᱚ ᱥᱟᱢᱵᱲᱟᱣ ᱫᱟᱲᱮᱭᱟᱜ ᱠᱟᱱ ᱜᱮᱭᱟ ᱯᱟᱞᱮᱱ᱾ ᱮᱠᱟᱞ ᱱᱤᱛᱚᱜ ᱟᱵᱚ ᱠᱚ ᱥᱟᱞᱟᱜ ᱛᱮ ᱢᱮᱱᱟᱜ ᱠᱤᱱᱟ ᱡᱟᱦᱟᱸ ᱫᱚ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱢᱟᱨᱟᱝ ᱜᱚᱲᱚᱢ ᱠᱚᱲᱟ᱾ ᱚᱱᱟ ᱠᱚ ᱥᱟᱶ ᱥᱟᱶᱛᱮ ᱡᱟᱦᱟᱸ ᱫᱚ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱯᱟᱦᱴᱟ ᱠᱷᱚᱱᱟᱜ ᱩᱰᱤᱥᱟ ᱪᱟᱸᱜᱟ ᱯᱟᱦᱴᱟ ᱠᱷᱚᱱᱟᱜ ᱯᱟᱨᱥᱮᱛ ᱜᱚᱢᱠᱮ ᱛᱟᱹᱠᱤᱱ ᱢᱮᱱᱟᱜ, ᱡᱟᱦᱟᱸ ᱫᱚ ᱥᱚᱨᱳᱡᱽ ᱠᱩᱢᱟᱨ ᱥᱚᱨᱮᱱ ᱜᱚᱢᱠᱮ ᱛᱟᱹᱠᱤᱱ ᱢᱮᱱᱟᱜ ᱠᱤᱱᱟ᱾ ᱛᱮᱦᱮᱧ ᱱᱚᱣᱟ ᱴᱷᱟᱶ ᱨᱮ ᱚᱞ ᱠᱟᱱᱟ ᱞᱟᱹᱴᱩ ᱚᱠᱠᱷᱚᱨ ᱛᱮ ᱯᱩᱨᱟᱹ ᱡᱚᱦᱟᱨ᱾ ᱢᱮᱱᱠᱷᱟᱱ ᱱᱚᱰᱮ ᱧᱮᱞᱚᱜ ᱠᱟᱱᱟ ᱚᱞ ᱪᱤᱠᱤ ᱛᱮ ᱚᱠᱟ ᱨᱮᱦᱚᱸ ᱵᱟᱝ ᱚᱞ ᱠᱟᱱᱟ, ᱡᱟᱦᱟᱸ ᱥᱴᱮᱡᱽ ᱨᱮᱜᱮ ᱚᱞ ᱠᱟᱱᱟ᱾ ᱱᱚᱣᱟ ᱠᱚ ᱤᱫᱤ ᱠᱟᱛᱮ ᱟᱹᱠᱤᱱᱟᱜ ᱢᱚᱱᱮ ᱨᱮ ᱪᱮᱫ ᱞᱮᱠᱟ ᱜᱚᱨᱚᱡᱽ ᱟᱴᱠᱟᱨᱚᱜ ᱠᱟᱱᱟ? ᱥᱟᱹᱨᱤ ᱛᱮᱜᱮ ᱛᱮᱦᱮᱧ ᱚᱞ ᱪᱤᱠᱤ 100 ᱥᱮᱨᱢᱟ ᱱᱚᱰᱮ ᱢᱟᱱᱟᱜ ᱠᱟᱱᱟ, ᱢᱚᱦᱟᱢᱚᱦᱤᱢ ᱨᱟᱥᱴᱨᱚᱯᱚᱛᱤ ᱢᱮᱰᱟᱢ ᱛᱟᱹᱠᱤᱱ ᱠᱚ ᱦᱤᱡᱩᱜ ᱠᱟᱱᱟ, ᱢᱮᱱᱠᱷᱟᱱ ᱪᱮᱫ ᱱᱚᱣᱟ ᱫᱮᱵᱽᱱᱟᱜᱚᱨᱤ ᱛᱮ ᱥᱟᱹᱜᱩᱱ ᱫᱟᱨᱟᱢ ᱦᱩᱭᱩᱜ ᱠᱟᱱᱟ? ᱚᱞ ᱪᱤᱠᱤ ᱫᱚ ᱚᱠᱟᱭᱮᱱᱟ? ᱯᱩᱭᱞᱩ ᱠᱟᱭᱛᱮ ᱱᱚᱰᱮᱧ ᱦᱤᱡᱩᱜᱼᱟ ᱠᱩᱠᱞᱤ ᱟᱛᱮᱫ, ᱜᱩᱨᱩ ᱜᱚᱢᱠᱮ ᱨᱮᱱ ᱜᱚᱲᱚᱢ ᱠᱚᱲᱟ᱾ ᱡᱚᱦᱟᱨ ᱜᱮ, ᱡᱚᱦᱟᱨ ᱜᱮ᱾ ᱩᱯᱨᱩᱢ ᱮᱢ ᱵᱟᱝ ᱦᱩᱭᱩᱜᱼᱟ, ᱜᱩᱨᱩ ᱜᱚᱢᱠᱮ ᱜᱚᱲᱚᱢ ᱠᱚᱲᱟ ᱢᱟᱱᱮ ᱜᱚᱲᱚᱢ ᱠᱚᱲᱟ᱾ ᱠᱟᱛᱷᱟ ᱠᱟᱱ ᱜᱮᱭᱟ᱾ ᱱᱚᱰᱮ ᱟᱹᱰᱤ ᱞᱟᱹᱴᱩ ᱚᱠᱠᱷᱚᱨ ᱛᱮ ᱧᱮᱞᱚᱜ ᱠᱟᱱᱟ ᱡᱚᱦᱟᱨ, ᱟᱨ ᱜᱚᱴᱟ ᱯᱩᱨᱟᱹ ᱵᱟᱡᱟᱨ ᱡᱟᱠᱟᱛ ᱚᱞ ᱟᱠᱟᱱᱟ ᱫᱮᱵᱽᱱᱟᱜᱚᱨᱤ ᱛᱮ᱾ ᱠᱟᱛᱷᱟ ᱠᱟᱱ ᱜᱮᱭᱟ᱾ ᱫᱮᱵᱽᱱᱟᱜᱚᱨᱤ 100 ᱥᱮᱨᱢᱟ ᱢᱟᱱᱟᱜ ᱠᱟᱱᱟ ᱥᱮ ᱚᱞᱪᱤᱠᱤ 100 ᱥᱮᱨᱢᱟ ᱢᱟᱱᱟᱜ ᱠᱟᱱᱟ? ᱵᱟᱝᱜᱮ, ᱮᱠᱪᱩᱭᱮᱞᱤ ᱱᱚᱰᱮ ᱫᱚ ᱡᱟᱦᱟᱸᱭ ᱚᱨᱜᱟᱱᱟᱭᱤᱡᱽ ᱱᱚᱰᱮ ᱢᱮᱱᱟᱜ ᱠᱚᱣᱟ, ᱫᱤᱥᱚᱢ ᱡᱟᱦᱮᱨ ᱛᱷᱟᱱ ᱠᱚᱢᱤᱴᱤ ᱨᱤᱱ, ᱟᱨ ᱵᱟᱝ ᱱᱚᱰᱮ All India Santhal Writer Association group ᱨᱤᱱ, ᱱᱩᱠᱩ ᱠᱚ ᱱᱚᱣᱟ ᱨᱮᱱᱟᱝ ᱡᱟᱹᱥᱛᱤ ᱢᱮᱫ ᱞᱩᱛᱩᱨ ᱠᱟᱛᱮᱫ ᱢᱟᱲᱟᱝ ᱥᱮᱫ ᱯᱷᱳᱠᱟᱥ ᱨᱮᱱᱟᱝ ᱫᱟᱹᱭᱠᱟᱹ ᱮᱢ ᱨᱮ ᱦᱩᱭ ᱡᱟᱦᱟᱱ ᱠᱚᱜᱼᱟ ᱠᱤᱪᱷᱩ ᱦᱩᱲᱟᱹᱜ᱾ ᱟᱨ ᱱᱚᱣᱟ ᱨᱮᱫᱚ ᱟᱵᱚ ᱡᱮᱢᱚᱱ ᱢᱤᱫᱴᱤᱡ ᱡᱮ ᱟᱵᱚ ᱵᱚᱱ ᱟᱸᱥ ᱞᱮᱱᱟ ᱡᱮ ᱵᱟᱝᱟ 100 ᱤᱭᱟᱨ ᱥᱮᱱᱴᱮᱱᱟᱨᱤ ᱥᱮᱞᱤᱵᱨᱮᱥᱚᱱ ᱦᱩᱭᱩᱜ ᱢᱟ ᱢᱮᱱᱛᱮ, ᱟᱨ ᱢᱮᱱ ᱟᱵᱚᱱ 2025 ᱤᱭᱟᱨ ᱫᱚ ᱚᱞᱪᱤᱠᱤ 100 ᱦᱩᱭᱩᱜ ᱠᱟᱱ ᱤᱫᱤ ᱠᱟᱛᱮᱫ, ᱱᱚᱣᱟ ᱞᱟᱥᱴ ᱨᱮ ᱢᱳᱢᱮᱱᱴ ᱨᱮ ᱡᱟᱦᱟᱸ ᱱᱚᱝᱠᱟ ᱱᱩᱠᱩᱣᱟᱜ ᱫᱟᱹᱲ ᱫᱷᱟᱯ ᱨᱮ ᱡᱟᱦᱟᱸ ᱪᱮ ᱱᱚᱰᱮ ᱯᱚᱱᱚᱛ ᱥᱚᱨᱠᱟᱨ ᱟᱨ ᱵᱟᱝᱠᱷᱟᱱ ᱱᱚᱰᱮ ᱢᱚᱦᱟᱢᱚᱦᱤᱢ ᱨᱟᱥᱴᱨᱚᱯᱚᱛᱤ ᱴᱷᱮᱱ ᱥᱮᱴᱮᱨᱚᱜ ᱡᱟᱦᱟᱸ ᱥᱚᱝᱜᱷᱚᱨᱥ ᱫᱟᱬᱟ, ᱟᱠᱚᱣᱟᱜ ᱡᱟᱦᱟᱸ ᱡᱮ ᱵᱤᱡᱤ ᱥᱤᱰᱩᱞ ᱛᱟᱞᱟᱨᱮ ᱦᱩᱭ ᱫᱟᱲᱮᱭᱟᱜᱼᱟ, ᱥᱴᱮᱴ ᱨᱮᱦᱚᱸ ᱡᱟᱦᱟᱸ ᱢᱮᱱᱟᱜ ᱟᱠᱟᱫ ᱟᱨ ᱵᱟᱝ ᱱᱚᱰᱮ ᱥᱮᱱᱴᱨᱟᱞ ᱨᱮᱦᱚᱸ ᱩᱱᱠᱤᱱ ᱟᱹᱰᱤᱜᱟᱱ ᱟᱵᱥᱮᱱᱴ ᱨᱮ᱾ ᱮᱠᱟᱞ, ᱱᱚᱰᱮ ᱡᱟᱦᱟᱸ ᱡᱷᱟᱲᱠᱷᱚᱸᱰ ᱯᱚᱱᱚᱛ ᱨᱮ ᱫᱟᱹᱵᱤᱜ ᱠᱟᱱᱟ ᱡᱮ ᱥᱟᱱᱛᱟᱲ ᱨᱟᱡᱽᱵᱷᱟᱥᱟ, ᱢᱟᱱᱮ ᱫᱚᱥᱟᱨ ᱨᱟᱡᱽᱵᱷᱟᱥᱟ ᱱᱚᱰᱮ ᱢᱟᱱᱚᱛ ᱮ ᱧᱟᱢ ᱢᱟ᱾ ᱠᱟᱛᱷᱟ ᱠᱟᱱ ᱜᱮᱭᱟ᱾ ᱱᱚᱣᱟ ᱦᱚᱸ ᱫᱟᱹᱵᱤᱜ ᱠᱟᱱᱟ᱾ ᱢᱮᱱᱠᱷᱟᱱ ᱛᱮᱦᱮᱧ ᱜᱚᱴᱟ ᱡᱟᱠᱟᱛ ᱜᱮ ᱯᱩᱨᱟᱹ ᱫᱮᱵᱽᱱᱟᱜᱚᱨᱤ ᱛᱮ ᱚᱞᱚᱜ ᱠᱟᱱᱟ, ᱚᱞᱪᱤᱠᱤ ᱛᱮ ᱠᱟᱹᱴᱤᱡ ᱚᱞ ᱞᱮᱱᱠᱷᱟᱱ ᱪᱮᱫ ᱚᱠᱟᱨᱮ ᱦᱩᱲᱟᱹᱜ ᱛᱟᱦᱮᱸ ᱠᱚᱜᱼᱟ ᱠᱤ? ᱦᱩᱲᱟᱹᱜ ᱫᱚ ᱱᱚᱣᱟ ᱱᱚᱝᱠᱟᱜ ᱠᱟᱱᱟ ᱡᱮ ᱥᱤᱰᱩᱞ ᱞᱮᱝᱜᱩᱭᱮᱡᱽ ᱠᱟᱱᱟ, ᱚᱥᱴᱚᱢ ᱚᱫᱷᱭᱟᱭ ᱨᱮ ᱢᱮᱱᱟᱜ ᱜᱮᱭᱟ᱾ ᱢᱟᱱᱮ ᱵᱷᱟᱨᱚᱛ ᱥᱚᱨᱠᱟᱨ ᱮᱢ ᱟᱠᱟᱫ ᱵᱚᱱ ᱜᱮᱭᱟᱭ ᱵᱤᱯᱷᱳᱨ, ᱢᱟᱱᱮ 20-23 ᱤᱭᱟᱨᱥ ᱜᱟᱱ ᱦᱩᱭᱮᱱᱟ ᱢᱮᱱᱟᱵᱚᱱ᱾ ᱟᱫᱚ ᱱᱚᱜᱼᱚᱭ ᱡᱮ ᱥᱤᱰᱩᱞ ᱦᱩᱭᱮᱱ ᱛᱟᱭᱱᱚᱢ ᱨᱮᱦᱚᱸ ᱡᱟᱦᱟᱸ ᱟᱵᱚᱨᱮᱱ ᱮᱠᱥᱯᱟᱨᱴ ᱢᱮᱱᱟᱜ ᱠᱚᱣᱟ ᱞᱮᱝᱜᱩᱭᱮᱡᱽ ᱛᱮ, ᱞᱤᱴᱟᱨᱮᱪᱟᱨ, ᱱᱚᱣᱟ ᱨᱮᱱᱟᱝ ᱡᱟᱦᱟᱸ ᱫᱷᱟᱯ ᱴᱳᱴᱟᱞᱤ ᱰᱚᱢᱤᱱᱮᱴᱮᱰ ᱟᱠᱟᱱᱟ ᱢᱟᱲᱟᱝ ᱠᱷᱚᱱ ᱜᱮ ᱟᱵᱚᱣᱟᱜ ᱱᱚᱣᱟ ᱞᱮᱝᱜᱩᱭᱮᱡᱽ, ᱱᱚᱣᱟ ᱥᱴᱮᱴ ᱨᱮ ᱱᱚᱣᱟ ᱞᱮᱝᱜᱩᱭᱮᱡᱽ ᱡᱟᱦᱟᱸ ᱜᱮ ᱟᱵᱚᱣᱟᱜ ᱥᱟᱱᱛᱟᱲ ᱵᱷᱟᱥᱟ ᱵᱷᱟᱥᱤ, ᱱᱚᱰᱮ ᱫᱚ TRL, tribal regional language ᱨᱮ ᱫᱮᱵᱽᱱᱟᱜᱚᱨᱤ ᱛᱮᱜᱮ ᱢᱟᱲᱟᱝ ᱠᱷᱚᱱ ᱜᱮ ᱥᱟᱵ ᱟᱹᱜᱩ ᱟᱠᱟᱱᱟ, ᱥᱤᱰᱩᱞ ᱢᱟᱲᱟᱝ ᱠᱷᱚᱱ ᱜᱮ᱾ ᱡᱟᱦᱟᱸᱭ ᱡᱮ ᱵᱷᱟᱭᱤᱥ ᱪᱟᱱᱥᱮᱞᱚᱨ ᱢᱤᱫᱴᱤᱡ ᱛᱟᱦᱮᱸ ᱠᱟᱱᱟ, ᱢᱩᱱᱰᱟ ᱥᱟᱦᱮᱵᱽ, ᱟᱨ ᱵᱟᱝ ᱟᱹᱰᱤᱜᱟᱱ ᱟᱭᱢᱟ ᱜᱟᱹᱠᱷᱩᱲ ᱟᱹᱰᱤ ᱞᱤᱰᱟᱨᱥᱤᱯ ᱨᱮᱦᱚᱸ ᱠᱚ ᱯᱟᱨᱚᱢ ᱟᱠᱟᱱᱟ᱾ ᱡᱮᱢᱚᱱ ᱮᱠᱡᱟᱢᱯᱚᱞ, ᱥᱩᱨᱡᱚ ᱥᱤᱝ ᱵᱮᱥᱨᱟ ᱜᱚᱢᱠᱮ ᱛᱟᱹᱠᱤᱱ ᱦᱚᱸ ᱚᱸᱰᱮ ᱠᱷᱚᱱ ᱜᱮ ᱯᱟᱥ ᱟᱣᱩᱴ ᱞᱮᱱᱟ ᱠᱤᱱ᱾ ᱟᱹᱰᱤᱜᱟᱱ ᱢᱟᱱᱮ ᱢᱮᱱᱟᱞᱤ ᱥᱳᱥᱟᱭᱴᱤ ᱨᱤᱱ ᱜᱟᱹᱠᱷᱩᱲ ᱠᱚ ᱟᱨ ᱠᱷᱟᱱ ᱟᱵᱚᱨᱮᱱ ᱢᱮᱱ ᱢᱮᱱ ᱯᱚᱞᱤᱴᱤᱠᱟᱞ ᱦᱚᱲ ᱦᱚᱸ ᱱᱚᱣᱟ ᱨᱮᱠᱚ ᱯᱷᱟᱭᱤᱴᱮᱫ ᱨᱮᱦᱚᱸ ᱥᱚᱴᱷᱤᱠ ᱵᱷᱟᱵᱽ ᱨᱮ ᱵᱟᱠᱚ ᱥᱮᱴᱮᱨ ᱫᱟᱲᱮ ᱟᱠᱟᱫᱟ᱾ ᱡᱟᱦᱟᱸ ᱡᱮ ᱱᱤᱛᱚᱜᱟᱜ ᱥᱚᱢᱚᱭ ᱨᱮ ᱢᱮᱱᱟᱵᱚᱱ, ᱡᱩᱫᱤ ᱥᱴᱮᱴ ᱞᱮᱵᱮᱞ ᱨᱮ ᱱᱚᱣᱟ ᱟᱵᱚ ᱵᱚᱱ ᱩᱴᱟᱹ ᱚᱰᱚᱠᱟ, ᱤᱱᱟᱹ ᱠᱷᱟᱱ ᱫᱚ ᱟᱵᱚᱨᱮᱱ ᱡᱟᱦᱟᱸ ᱵᱤᱫᱷᱟᱭᱚᱠ ᱠᱚᱠᱚ ᱛᱟᱦᱮᱱ ᱠᱚ ᱠᱟᱱᱟ, MLA, at least ᱵᱟᱨᱭᱟ ᱵᱟᱠᱷᱟᱱ ᱯᱮᱭᱟ ᱱᱚᱣᱟ ᱮᱥᱮᱢᱵᱞᱤ ᱯᱷᱞᱳᱨ ᱨᱮ ᱱᱚᱣᱟ ᱠᱟᱛᱷᱟ ᱠᱚ ᱨᱟᱠᱟᱵ ᱞᱮᱱᱠᱷᱟᱱ ᱚᱱᱟ ᱫᱚ ᱢᱤᱫᱴᱤᱡ ᱵᱤᱞ ᱯᱟᱥᱚᱜᱼᱟ᱾ ᱟᱨ ᱵᱟᱝᱠᱷᱟᱱ ᱢᱤᱫᱴᱮᱡ ᱟᱨ ᱫᱚᱥᱟᱨ ᱦᱩᱭᱩᱜ ᱠᱟᱱᱟ, ᱦᱩᱭ ᱫᱟᱲᱮᱭᱟᱜᱼᱟ ᱠᱮᱵᱤᱱᱮᱴ ᱠᱚᱢᱤᱴᱤ ᱱᱚᱣᱟ ᱡᱩᱫᱤ ᱚᱠᱚᱭ ᱠᱚ ᱨᱤᱠᱩᱭᱮᱥᱴ ᱱᱚᱝᱠᱟᱱ ᱚᱨᱜᱟᱱᱟᱭᱡᱮᱥᱚᱱ ᱦᱚᱛᱮ ᱛᱮ, ᱱᱤᱦᱟᱹᱛᱤ ᱥᱟᱠᱥᱮᱥᱚᱜᱼᱟ, ᱵᱟᱝᱟ ᱢᱮᱱᱛᱮ ᱫᱚ ᱵᱟᱝᱟ᱾ ᱡᱮ ᱮᱠᱡᱟᱢᱯᱚᱞ ᱳᱭᱮᱥᱴ ᱵᱮᱝᱜᱚᱞ ᱨᱮ ᱚᱱᱟ ᱞᱮᱠᱟ ᱜᱮ ᱦᱩᱭ ᱟᱠᱟᱱᱟ, ᱡᱟᱦᱟᱸ ᱱᱤᱛᱚᱜ ᱥᱟᱠᱥᱮᱥᱯᱷᱩᱞ ᱦᱩᱭ ᱟᱠᱟᱱᱟ᱾ ᱱᱚᱰᱮᱱᱟᱜ ᱚᱵᱷᱟᱵᱽ ᱢᱮᱱᱟᱜᱼᱟ, ᱩᱲᱤᱥᱥᱟ ᱨᱮᱱᱟᱜ ᱚᱵᱷᱟᱵᱽ ᱢᱮᱱᱟᱜᱼᱟ, ᱠᱟᱛᱷᱟ ᱫᱚ ᱚᱱᱟᱜᱮ᱾ ᱟᱪᱪᱷᱟ, ᱱᱚᱰᱮ ᱡᱟᱦᱟᱸ ᱞᱮᱠᱟ ᱚᱞ ᱟᱠᱟᱱᱟ ᱵᱚᱱ ᱧᱮᱞ ᱫᱟᱲᱮᱭᱟᱜ ᱠᱟᱱᱟ, ᱜᱚᱵᱷᱚᱨᱱᱢᱮᱱᱴ ᱚᱯᱷ ᱡᱷᱟᱲᱠᱷᱚᱸᱰ, ᱢᱮᱱᱠᱷᱟᱱ ᱡᱷᱟᱲᱠᱷᱚᱸᱰ ᱥᱚᱨᱠᱟᱨᱟᱜ ᱱᱚᱣᱟ ᱡᱟᱦᱟᱸ ᱱᱚᱰᱮ ᱚᱞ ᱟᱠᱟᱱᱟ, ᱢᱮᱱᱠᱷᱟᱱ ᱡᱷᱟᱲᱠᱷᱚᱸᱰ ᱥᱚᱨᱠᱟᱨ ᱠᱤ ᱵᱚᱨᱚᱜ ᱠᱟᱱᱟᱭ ᱱᱚᱣᱟ ᱡᱟᱦᱟᱸ ᱚᱞᱪᱤᱠᱤ ᱯᱟᱞᱮ? ᱱᱤᱛᱚᱜᱟᱱ ᱚᱠᱛᱚ ᱨᱮ ᱡᱷᱚᱛᱚ ᱠᱷᱚᱱᱟᱜ ᱢᱟᱨᱟᱝ ᱠᱩᱠᱞᱤ ᱱᱚᱣᱟ ᱦᱚᱸ ᱨᱟᱠᱟᱵ ᱠᱟᱱᱟ, ᱡᱷᱟᱲᱠᱷᱚᱸᱰ ᱥᱚᱨᱠᱟᱨ ᱯᱟᱞᱮ ᱱᱚᱣᱟ ᱚᱞᱪᱤᱠᱤ ᱦᱚᱸ ᱯᱟᱞᱮ ᱵᱚᱨᱚᱣᱟᱜ ᱠᱟᱱᱟ᱾ ᱛᱮᱦᱮᱧ ᱱᱚᱰᱮ ᱚᱞᱪᱤᱠᱤ ᱫᱚ ᱵᱟᱝ ᱚᱞ ᱠᱟᱛᱮ ᱛᱮᱦᱮᱧ ᱫᱮᱵᱽᱱᱟᱜᱚᱨᱤ ᱞᱤᱯᱤ ᱛᱮ ᱚᱞᱮᱜᱼᱟ᱾ ᱢᱮᱱᱠᱷᱟᱱ ᱱᱚᱰᱮ ᱟᱵᱚ ᱠᱚ ᱥᱟᱞᱟᱜ ᱛᱮ ᱢᱮᱱᱟᱜ ᱠᱤᱱᱟ ᱡᱟᱦᱟᱸ ᱫᱚ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱡᱟᱦᱟᱸ ᱢᱮᱱᱟᱜ ᱛᱟᱠᱚᱣᱟ, ᱩᱲᱤᱥᱥᱟ ᱪᱟᱸᱜᱟ ᱯᱟᱨᱥᱮᱛ ᱜᱚᱢᱠᱮ ᱛᱟᱹᱠᱤᱱ ᱢᱮᱱᱟᱜ ᱠᱤᱱᱟ, ᱥᱚᱨᱳᱡᱽ ᱠᱩᱢᱟᱨ ᱥᱚᱨᱮᱱ᱾ ᱢᱮᱱᱠᱷᱟᱱ ᱱᱚᱣᱟ ᱠᱚ ᱤᱫᱤ ᱠᱟᱛᱮ ᱪᱮᱫ ᱠᱟᱛᱷᱟ ᱵᱤᱱ ᱫᱚᱦᱚᱭᱟ ᱟᱹᱵᱤᱱ? ᱱᱚᱣᱟ ᱫᱚ ᱱᱤᱱᱟᱹᱜ ᱞᱤᱧ ᱢᱮᱱᱟ ᱡᱮ ᱱᱚᱣᱟ ᱫᱚ ᱡᱷᱟᱲᱠᱷᱚᱸᱰ ᱥᱚᱨᱠᱟᱨᱟᱜ ᱥᱟᱯᱲᱟᱣ ᱠᱟᱱᱟ᱾ ᱟᱫᱚ ᱫᱚ ᱟᱵᱚᱣᱟᱜ ᱱᱮᱣᱛᱟ ᱞᱮᱫᱮᱭᱟ ᱵᱚ, ᱟᱵᱚ ᱡᱮᱢᱚᱱ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱥᱮᱱᱴᱟᱨ ᱤᱫᱤ ᱠᱟᱛᱮᱫ, ᱚᱞᱪᱤᱠᱤ ᱥᱮᱱᱴᱟᱨ ᱤᱫᱤ ᱠᱟᱛᱮᱫ᱾ ᱥᱚᱨᱠᱟᱨ ᱢᱟ ᱢᱮᱱᱫᱚ ᱟᱹᱫᱤᱵᱟᱹᱥᱤ ᱥᱟᱱᱛᱟᱲ ᱡᱟᱦᱟᱸ ᱫᱚ ᱦᱮᱢᱚᱱᱛ ᱥᱚᱨᱮᱱ ᱢᱮᱱᱟᱭ, ᱚᱞᱪᱤᱠᱤ ᱠᱟᱛᱷᱟ ᱦᱚᱸᱠᱤᱱ ᱨᱚᱲ ᱠᱟᱱᱟ ᱛᱟᱦᱮᱸᱫ᱾ ᱦᱳᱭ, ᱨᱚᱲ ᱫᱚᱠᱤᱱ ᱨᱚᱲ ᱠᱟᱱ ᱜᱮᱭᱟ᱾ ᱠᱟᱛᱷᱟ ᱦᱩᱭᱩᱜ ᱠᱟᱱᱟ ᱡᱮ ᱱᱚᱣᱟ ᱫᱚ ᱤᱧ ᱟᱥᱟᱭᱮᱫ ᱟᱹᱧ ᱯᱟᱞᱮᱱ ᱱᱚᱰᱮ ᱚᱞᱪᱤᱠᱤ ᱫᱚ ᱩᱱᱟᱹᱜ ᱵᱟᱠᱚ ᱨᱮᱠᱚᱜᱱᱟᱭᱤᱡᱽ ᱴᱷᱤᱠ ᱟᱠᱟᱫᱼᱟ, ᱟᱨ ᱥᱮᱠᱮᱱᱰ ᱨᱮᱠᱚ ᱫᱚᱦᱚ ᱟᱠᱟᱫᱼᱟ, ᱡᱟᱦᱟᱸ ᱫᱟᱨᱟᱭ ᱛᱮᱜᱮ ᱱᱚᱣᱟ ᱫᱮᱵᱽᱱᱟᱜᱚᱨᱤ ᱨᱮᱱᱟᱜ ᱠᱚ ᱪᱚᱞᱮᱫᱼᱟ ᱠᱚ᱾ ᱢᱮᱱᱠᱷᱟᱱ ᱱᱚᱣᱟ ᱫᱚ ᱚᱞᱪᱤᱠᱤ ᱨᱮᱭᱟᱜ ᱥᱟᱭ ᱥᱮᱨᱢᱟ ᱠᱟᱱᱟ, ᱡᱟᱦᱟᱸ ᱯᱨᱚᱥᱛᱩᱛᱤ ᱠᱟᱱ ᱛᱟᱠᱚᱣᱟ, ᱥᱟᱯᱲᱟᱣ ᱠᱟᱱ ᱛᱟᱠᱚᱣᱟ, ᱚᱱᱟ ᱫᱚ ᱦᱩᱭᱩᱜ ᱠᱟᱱ ᱛᱟᱠᱚᱣᱟ ᱫᱮᱵᱽᱱᱟᱜᱚᱨᱤ ᱛᱮᱠᱚ ᱠᱚᱨᱟᱣᱮᱫᱼᱟ᱾ ᱟᱨ ᱚᱱᱟ ᱫᱚ ᱥᱚᱨᱠᱟᱨᱟᱜ, ᱚᱱᱟ ᱧᱮᱞ ᱵᱤᱱ, ᱞᱚᱜᱚ ᱧᱮᱞ ᱵᱤᱱ, ᱡᱷᱟᱲᱠᱷᱚᱸᱰ ᱥᱚᱨᱠᱟᱨᱟᱜ ᱱᱚᱣᱟ ᱫᱚ᱾ ᱡᱷᱟᱲᱠᱷᱚᱸᱰ ᱥᱚᱨᱠᱟᱨ ᱡᱮᱦᱮᱛᱩ ᱱᱚᱣᱟ, ᱤᱧ ᱢᱚᱱᱮᱭᱤᱧ ᱯᱟᱞᱮ ᱱᱚᱣᱟ ᱫᱚ ᱚᱞᱪᱤᱠᱤ ᱵᱟᱭ ᱦᱟᱛᱟᱣ ᱴᱷᱤᱠ ᱟᱠᱟᱫᱼᱟ, ᱡᱟᱦᱟᱸ ᱫᱟᱨᱤ ᱜᱮ ᱱᱚᱣᱟ ᱯᱨᱟᱫᱷᱟᱱᱱᱚ ᱵᱟᱭ ᱮᱢᱟᱜ ᱠᱟᱱᱟ᱾ ᱟᱫᱚ ᱱᱚᱰᱮ ᱠᱷᱚᱱᱟᱜ ᱵᱟᱲᱟᱭᱚᱜ ᱠᱟᱱᱟ ᱡᱮ ᱱᱚᱣᱟ ᱡᱷᱟᱲᱠᱷᱚᱸᱰ ᱥᱚᱨᱠᱟᱨ ᱦᱚᱸ ᱚᱞᱪᱤᱠᱤ ᱵᱚᱨᱚᱣᱟᱜ ᱠᱟᱱᱟ᱾ ᱵᱚᱨᱚ ᱫᱚ ᱵᱟᱭ ᱵᱚᱛᱚᱨᱟᱜ ᱠᱟᱱᱟ᱾ ᱟᱵᱚᱣᱟᱜ ᱠᱟᱛᱷᱟ ᱦᱩᱭᱩᱜ ᱠᱟᱱᱟ, ᱟᱵᱚᱣᱟᱜ ᱡᱮᱢᱚᱱ ᱫᱟᱹᱵᱤ ᱟᱡ ᱴᱷᱮᱱ ᱵᱟᱭ ᱥᱮᱴᱮᱨ ᱴᱷᱤᱠ ᱟᱠᱟᱱᱟ᱾ ᱩᱱᱤ ᱢᱟ ᱥᱟᱱᱛᱟᱲ ᱠᱟᱱ ᱜᱮᱭᱟ, ᱩᱱᱤ ᱢᱟ ᱚᱞᱪᱤᱠᱤ ᱫᱩᱞᱟᱹᱲᱤᱭᱟᱹ ᱠᱟᱱᱟ᱾ ᱟᱨ ᱚᱱᱟ ᱫᱚ ᱟᱡᱟᱜ ᱢᱤᱫᱴᱮᱱ ᱯᱨᱚᱠᱚᱴ ᱡᱟᱦᱟᱸ ᱜᱮ ᱟᱠᱚᱣᱟᱜ ᱥᱤᱥᱴᱮᱢ ᱢᱮᱱᱟᱜᱼᱟ, ᱯᱨᱚᱥᱟᱥᱚᱱᱤᱠ ᱥᱤᱥᱴᱮᱢ ᱢᱮᱱᱟᱜᱼᱟ, ᱚᱱᱟ ᱥᱤᱥᱴᱮᱢ ᱦᱚᱭᱛᱳ ᱵᱟᱭ ᱮᱯᱨᱩᱵᱷ ᱟᱠᱟᱱᱟ᱾ ᱚᱱᱟ ᱛᱮᱜᱮ ᱱᱚᱣᱟ ᱨᱟᱡᱽᱡᱚ ᱥᱚᱨᱠᱟᱨ ᱱᱚᱣᱟ ᱟᱡᱟᱜ ᱥᱚᱨᱠᱟᱨ ᱨᱮ, ᱥᱚᱝᱵᱤᱫᱷᱟᱱ ᱛᱮ ᱵᱟᱭ ᱟᱹᱜᱩ ᱟᱠᱟᱫᱼᱟ᱾ ᱵᱷᱟᱨᱚᱛ ᱥᱚᱝᱵᱤᱫᱷᱟᱱ ᱨᱮ ᱥᱤᱠᱨᱤᱛᱤ ᱧᱟᱢ ᱟᱠᱟᱫ ᱨᱮᱦᱚᱸ ᱟᱡᱟᱜ ᱥᱚᱝᱵᱤᱫᱷᱟᱱ ᱫᱚ ᱵᱟᱭ ᱮᱠᱥᱮᱯᱴ ᱟᱠᱟᱫᱼᱟ᱾ ᱚᱱᱟ ᱛᱮᱜᱮ ᱱᱚᱣᱟ ᱫᱚ ᱯᱨᱟᱭ, ᱪᱮᱫ ᱵᱟᱠᱚ ᱢᱮᱱᱟ᱾ ᱟᱯᱮᱭᱟᱜ ᱫᱚᱥ ᱛᱟᱦᱮᱱᱟ, ᱥᱚᱨᱠᱟᱨᱟᱜ ᱫᱚᱥ ᱜᱮ ᱱᱚᱰᱮ ᱫᱚᱵᱤᱱ ᱞᱟᱹᱭᱮᱫᱼᱟ? ᱟᱫᱚᱧ ᱢᱮᱱᱟ, ᱟᱡᱟᱜ ᱢᱤᱫᱴᱤᱡ ᱩᱫᱟᱥᱤᱱᱚᱛᱟ, ᱟᱵᱚᱣᱟᱜ ᱪᱷᱩᱴᱟᱹᱣ, ᱟᱡᱟᱜ ᱩᱫᱟᱥᱤᱱᱚᱛᱟ, ᱟᱵᱚᱣᱟᱜ ᱪᱷᱩᱴᱟᱹᱣ ᱡᱩᱫᱤ ᱛᱟᱦᱮᱸ ᱠᱚᱜᱼᱟ, ᱱᱚᱣᱟ ᱦᱚᱸ ᱚᱞᱪᱤᱠᱤ ᱛᱮ ᱚᱞᱚᱜ ᱨᱮᱭᱟᱜ ᱵᱚᱲᱦᱮ ᱠᱚᱜᱼᱟ ᱠᱚ᱾ ᱚᱱᱟ ᱥᱚᱨᱠᱟᱨᱟᱜ ᱡᱟᱦᱟᱸ ᱢᱮᱱᱟᱜ ᱛᱟᱠᱚᱣᱟ ᱟᱠᱚᱣᱟᱜ ᱯᱨᱚᱴᱳᱠᱚᱞ, ᱚᱱᱟ ᱵᱷᱤᱛᱤᱨ ᱨᱮ ᱱᱚᱣᱟ ᱚᱞᱪᱤᱠᱤ ᱵᱟᱠᱚ ᱥᱟᱢᱵᱲᱟᱣ ᱫᱟᱲᱮᱭᱟᱜ ᱠᱟᱱ ᱜᱮᱭᱟ ᱯᱟᱞᱮᱱ, ᱚᱱᱟ ᱛᱮᱜᱮ᱾ ᱵᱟᱝᱠᱷᱟᱱ ᱛᱮᱦᱮᱧ ᱦᱩᱭᱩᱜ ᱠᱟᱱᱟ ᱫᱚᱢᱮ ᱟᱵᱚᱭᱤᱡ ᱢᱚᱦᱟᱢᱚᱦᱤᱱ ᱨᱟᱥᱴᱨᱚᱯᱚᱛᱤ ᱟᱵᱚᱭᱤᱡ ᱥᱟᱱᱛᱟᱲ ᱠᱟᱱᱟᱭ, ᱩᱱᱤ ᱢᱟ ᱚᱞᱪᱤᱠᱤ ᱫᱩᱞᱟᱹᱲᱤᱭᱟᱹ ᱠᱟᱱᱟ᱾ ᱚᱱᱟ ᱞᱟᱹᱜᱤᱫ ᱨᱟᱡᱽᱡᱚᱯᱟᱞ ᱦᱚᱸᱠᱤᱱ ᱛᱟᱦᱮᱸ ᱞᱮᱱᱟ, ᱱᱚᱰᱮ ᱠᱤᱱ ᱨᱟᱡᱽᱡᱚᱯᱟᱞ ᱠᱤᱱ ᱛᱟᱦᱮᱸ ᱞᱮᱱᱟ, ᱚᱞᱪᱤᱠᱤ ᱫᱩᱞᱟᱹᱲᱤᱭᱟᱹ ᱠᱟᱱᱟ ᱠᱤᱱ᱾ ᱟᱠᱚ ᱨᱟᱡᱽᱡᱚᱯᱟᱞ ᱨᱮᱦᱚᱸ ᱱᱚᱣᱟ ᱟᱡᱟᱜ ᱵᱷᱚᱵᱚᱱ ᱨᱮᱦᱚᱸ ᱚᱞᱪᱤᱠᱤ ᱛᱮ ᱚᱞ ᱦᱚᱪᱚ ᱟᱠᱟᱫᱼᱟ᱾ ᱚᱱᱟ ᱚᱞ ᱦᱚᱪᱚ ᱨᱮᱭᱟᱜ ᱠᱟᱨᱚᱱ ᱫᱚ ᱦᱩᱭᱩᱜ ᱠᱟᱱᱟ, ᱵᱟᱝ ᱚᱞ ᱦᱚᱪᱚ ᱨᱮᱭᱟᱜ ᱠᱟᱨᱚᱱ ᱫᱚ ᱦᱩᱭᱩᱜ ᱠᱟᱱᱟ, ᱥᱚᱨᱠᱟᱨᱟᱜ ᱢᱤᱫᱴᱤᱡ ᱚᱱᱟᱨᱮ ᱜᱚᱨᱚᱡᱽ ᱵᱟᱹᱱᱩᱜ ᱟᱹᱱᱤᱡ᱾ ᱟᱵᱚᱣᱟᱜ ᱡᱩᱫᱤ ᱪᱷᱩᱴᱟᱹᱣ ᱛᱟᱦᱮᱸ ᱠᱚᱜᱼᱟ, ᱫᱟᱹᱵᱤ ᱛᱟᱦᱮᱸ ᱠᱚᱜᱼᱟ, ᱚᱞ ᱛᱮᱜᱮ ᱵᱟᱲᱟᱭ ᱠᱚᱜᱼᱟ, ᱥᱚᱨᱠᱟᱨᱟᱜ ᱵᱷᱤᱛᱤᱨ ᱨᱮ ᱟᱡᱟᱜ ᱥᱤᱠᱨᱤᱛᱤ ᱵᱟᱭ ᱮᱢ ᱟᱠᱟᱫᱼᱟ, ᱱᱚᱣᱟᱧ ᱢᱚᱱᱮᱭᱟ, ᱤᱧ ᱢᱮᱱᱟ᱾ ᱵᱟᱝᱠᱷᱟᱱ ᱚᱞᱪᱤᱠᱤ ᱫᱚ ᱜᱚᱴᱟ ᱛᱮᱦᱮᱧ ᱜᱚᱴᱟ ᱧᱮᱞ ᱵᱤᱱ, ᱵᱟᱡᱟᱨ ᱠᱚᱨᱮ ᱠᱤ ᱚᱱᱟ ᱵᱳᱨᱰᱤᱝ ᱠᱚᱨᱮ᱾ ᱡᱟᱦᱟᱸ ᱫᱮᱵᱽᱱᱟᱜᱚᱨᱤ, ᱱᱚᱣᱟ ᱦᱚᱸ ᱯᱩᱨᱟᱹ ᱫᱮᱵᱽᱱᱟᱜᱚᱨᱤ ᱛᱮ ᱚᱞ ᱟᱠᱟᱱᱟ ᱯᱩᱨᱟᱹ᱾ ᱜᱚᱴᱟ ᱜᱮ ᱡᱟᱦᱟᱸ ᱨᱮᱜᱮ ᱵᱚᱱ ᱧᱮᱞᱟ, ᱵᱟᱝᱠᱷᱟᱱ ᱡᱟᱦᱟᱸ ᱨᱮᱵᱚᱱ ᱠᱚᱭᱚᱜᱟ, ᱯᱩᱨᱟᱹ ᱫᱮᱵᱽᱱᱟᱜᱚᱨᱤ ᱛᱮᱜᱮ ᱚᱞ ᱟᱠᱟᱱᱟ᱾ ᱟᱫᱚ ᱱᱚᱰᱮ ᱠᱷᱚᱱᱟᱜ ᱢᱚᱱᱮ ᱜᱚᱫᱚᱜ ᱠᱟᱱᱟ ᱡᱮ ᱟᱹᱰᱤ ᱟᱭᱢᱟ ᱜᱟᱱ ᱦᱚᱲ ᱠᱚᱣᱟᱜ ᱠᱩᱠᱞᱤ ᱦᱚᱸ ᱨᱟᱠᱟᱵ ᱠᱟᱱᱟ ᱡᱮ ᱱᱚᱣᱟ ᱫᱚ ᱯᱟᱞᱮ ᱫᱮᱵᱽᱱᱟᱜᱚᱨᱤ 100 ᱥᱮᱨᱢᱟ ᱢᱟᱱᱟᱜ ᱠᱟᱱᱟ᱾ ᱵᱟᱝᱟ, ᱮᱠᱪᱩᱭᱮᱞ ᱡᱟᱦᱟᱸ ᱵᱤᱱ ᱥᱟᱵ ᱟᱠᱟᱫ, ᱦᱚᱲ ᱠᱚ ᱡᱟᱦᱟᱸ ᱠᱚ ᱢᱮᱱᱮᱫᱼᱟ, ᱚᱱᱟ ᱫᱚ ᱟᱹᱞᱤᱧ ᱥᱚᱢᱚᱨᱛᱷᱚᱱᱮᱫ ᱜᱮᱭᱟ᱾ ᱠᱤᱱᱛᱩ ᱟᱹᱞᱤᱧ ᱫᱚ ᱵᱮᱠᱛᱤᱜᱚᱛᱚ ᱵᱷᱟᱵᱮ ᱵᱟᱹᱞᱤᱧ ᱥᱚᱢᱚᱨᱛᱷᱚᱱᱮᱫᱼᱟ ᱡᱮ ᱟᱵᱤᱱ ᱫᱚ ᱚᱞᱪᱤᱠᱤ ᱨᱮᱭᱟᱜ, ᱢᱟᱱᱮ, ᱚᱞᱪᱤᱠᱤ ᱜᱚᱴᱟ ᱚᱞ ᱨᱮᱭᱟᱜ ᱞᱟᱹᱠᱛᱤ ᱠᱟᱱᱟ, ᱡᱚᱨᱩᱨᱤ ᱠᱟᱱᱟ᱾ ᱦᱳᱭᱛᱳ ᱟᱵᱚᱣᱟᱜ ᱩᱱᱟᱹᱜ ᱪᱷᱩᱴᱟᱹᱣ ᱵᱟᱹᱱᱩᱜ ᱟᱹᱱᱤᱡ, ᱠᱤ ᱥᱚᱨᱠᱟᱨ ᱱᱚᱣᱟ ᱵᱟᱭ ᱢᱮᱫ ᱞᱩᱛᱩᱨ ᱟᱠᱟᱫᱼᱟ, ᱱᱚᱣᱟ ᱫᱚ ᱥᱚᱨᱠᱟᱨᱟᱜ ᱵᱷᱩᱞ᱾ ᱥᱚᱨᱠᱟᱨ ᱴᱷᱮᱱ ᱦᱚᱸ ᱱᱚᱣᱟ ᱫᱟᱹᱵᱤ ᱥᱟᱠᱟᱢ ᱪᱟᱞᱟᱜ ᱠᱟᱱᱟ, ᱱᱚᱣᱟ ᱡᱮ ᱚᱞᱪᱤᱠᱤ ᱨᱮᱱᱟᱜ 100 ᱥᱮᱨᱢᱟ ᱢᱟᱱᱟᱜ ᱠᱟᱱᱟ, ᱜᱚᱴᱟ ᱜᱮ ᱪᱤᱠᱤ ᱜᱮ ᱯᱩᱨᱟᱹ ᱡᱷᱟᱞᱠᱟᱣ ᱠᱚᱜ ᱢᱟ᱾ ᱦᱚᱞᱟ ᱞᱮᱠᱟᱱᱟᱜ ᱫᱤᱱ ᱨᱮ ᱧᱮᱞ ᱧᱟᱢᱚᱜ ᱠᱟᱱ ᱛᱟᱦᱮᱸᱫ ᱠᱤᱧᱡᱷᱤᱨ ᱫᱤᱥᱚᱢ ᱨᱮ ᱜᱚᱴᱟ ᱯᱩᱨᱟᱹ ᱪᱤᱠᱤ ᱯᱩᱨᱟᱹ ᱡᱷᱟᱞᱠᱟᱜ ᱠᱟᱱ ᱛᱟᱦᱮᱸᱫ, ᱯᱩᱨᱟᱹ ᱡᱷᱟᱞᱠᱟᱜ ᱠᱟᱱ ᱛᱟᱦᱮᱸᱫ᱾ ᱦᱳᱭ, ᱚᱱᱟᱜᱮ ᱫᱩᱠ ᱨᱮᱭᱟᱜ ᱠᱟᱛᱷᱟ ᱫᱚ᱾ ᱱᱚᱰᱮ ᱤᱧᱟᱹᱜ ᱢᱮᱱ ᱫᱩᱠᱤᱧ ᱵᱩᱡᱷᱟᱹᱣᱮᱫᱼᱟ᱾ ᱫᱮᱵᱽᱱᱟᱜᱚᱨᱤ ᱛᱮ ᱜᱚᱴᱟ ᱪᱷᱟᱯᱟ ᱟᱠᱟᱱᱟ, ᱚᱞ ᱟᱠᱟᱱᱟ, ᱟᱨ ᱟᱵᱚᱣᱟᱜ ᱢᱟᱱᱟᱣ ᱦᱩᱭᱩᱜ ᱠᱟᱱᱟ᱾ ᱱᱚᱣᱟ ᱫᱚ ᱫᱩᱠ ᱨᱮᱭᱟᱜ ᱠᱟᱛᱷᱟ ᱜᱮ, ᱟᱹᱰᱤ ᱫᱩᱠ ᱞᱤᱧ ᱵᱩᱡᱷᱟᱹᱣᱮᱫᱼᱟ ᱱᱚᱣᱟ ᱫᱚ᱾ ᱡᱩᱫᱤ ᱟᱵᱚᱣᱟᱜ ᱛᱮ ᱚᱞᱪᱤᱠᱤ ᱛᱮ ᱪᱷᱟᱯᱟ ᱠᱚᱜᱼᱟ, ᱚᱞ ᱠᱚᱜᱼᱟ, ᱟᱵᱚᱣᱟᱜ ᱡᱟᱦᱟᱸ ᱜᱩᱨᱩ ᱜᱚᱢᱠᱮᱭᱟᱜ ᱡᱟᱦᱟᱸ ᱠᱟᱛᱷᱟ ᱠᱚ ᱜᱚᱴᱟ ᱪᱤᱛᱟᱹᱨ ᱠᱚᱨᱮ ᱵᱮᱱᱟᱣ ᱠᱚᱜᱼᱟ, ᱮᱸᱰᱮᱠᱷᱟᱱ ᱟᱹᱰᱤ ᱪᱚᱨᱚᱠ ᱟᱨ ᱛᱟᱹᱦᱩ ᱪᱚᱨᱚᱠ ᱵᱩᱡᱷᱟᱹᱣ ᱠᱚᱜᱼᱟ᱾ ᱮᱠᱟᱞ, ᱟᱭᱢᱟ ᱥᱟᱨᱦᱟᱣ᱾ ᱛᱮᱦᱮᱧᱟᱜ ᱵᱷᱤᱰᱤᱭᱳ ᱱᱚᱰᱮ ᱨᱮᱜᱮ ᱵᱚᱱ ᱛᱷᱩᱠᱟᱹᱢᱟ᱾ ᱡᱟᱦᱟᱸ ᱞᱮᱠᱟ ᱛᱮᱦᱮᱧ ᱱᱚᱣᱟ ᱚᱞᱪᱤᱠᱤ 100 ᱥᱮᱨᱢᱟ ᱢᱟᱱᱟᱣ ᱵᱟᱛᱟᱜ ᱠᱟᱱᱟ, ᱱᱚᱣᱟ ᱫᱤᱥᱚᱢ ᱡᱟᱦᱮᱨ ᱡᱟᱦᱟᱸ ᱠᱚᱨᱚᱱᱰᱤ ᱴᱷᱟᱶ ᱨᱮ ᱛᱮᱦᱮᱧ ᱢᱟᱱᱟᱣ ᱵᱟᱛᱟᱜ ᱠᱟᱱᱟ, ᱥᱟᱡᱽ ᱥᱟᱯᱲᱟᱣ ᱡᱳᱨᱥᱳᱨ ᱪᱟᱞᱟᱜ ᱠᱟᱱᱟ᱾ ᱪᱮᱫ ᱞᱮᱠᱟ ᱠᱚ ᱛᱟᱲᱟᱢᱟ, ᱪᱮᱫ ᱞᱮᱠᱟ ᱠᱚ ᱨᱩᱭᱟ, ᱪᱮᱫ ᱞᱮᱠᱟ ᱞᱚᱴᱟ ᱫᱟᱜ ᱫᱚᱦᱚ ᱠᱟᱛᱮ ᱪᱮᱫ ᱞᱮᱠᱟ ᱠᱚ ᱡᱚᱦᱟᱨᱟ, ᱪᱮᱫ ᱞᱮᱠᱟ ᱠᱚ ᱛᱟᱲᱟᱢᱟ, ᱪᱮᱫ ᱞᱮᱠᱟ ᱟᱡ ᱥᱟᱞᱟᱜ ᱠᱚ ᱵᱮᱵᱷᱟᱨᱟ, ᱪᱮᱫ ᱞᱮᱠᱟ ᱜᱩᱨᱩ ᱜᱚᱢᱠᱮ ᱴᱷᱮᱱ ᱡᱟᱦᱟᱸ ᱵᱟᱦᱟ ᱢᱟᱞᱟ ᱪᱮᱫ ᱞᱮᱠᱟ ᱠᱚ ᱟᱨᱟᱣᱟ, ᱡᱮᱛᱮᱭᱟᱜ ᱯᱩᱨᱟᱹ ᱯᱨᱤᱯᱟᱨᱮᱥᱚᱱ ᱪᱟᱞᱟᱜ ᱠᱟᱱᱟ᱾ ᱱᱩᱠᱩ ᱡᱟᱦᱟᱸ ᱛᱤᱱᱟᱹᱜ ᱜᱤᱫᱽᱨᱟᱹ ᱠᱚ ᱪᱟᱞᱟᱜ ᱠᱟᱱᱟ, ᱱᱩᱠᱩ ᱜᱟᱯᱟ ᱱᱟᱦᱟᱜ ᱱᱩᱠᱩ ᱦᱚᱸ ᱱᱚᱰᱮ ᱠᱚ ᱯᱟᱨᱴᱤᱥᱤᱯᱮᱴᱟ ᱟᱨ ᱱᱩᱠᱩ ᱦᱚᱸ ᱡᱟᱦᱟᱸ ᱢᱚᱦᱟᱢᱚᱦᱤᱢ ᱨᱟᱥᱴᱨᱚᱯᱚᱛᱤ ᱢᱟᱰᱟᱢ ᱛᱟᱹᱠᱤᱱ ᱱᱩᱠᱩ ᱦᱚᱸᱠᱚ ᱥᱟᱹᱜᱩᱱ ᱫᱟᱨᱟᱢᱮᱭᱟ᱾ ᱢᱮᱱᱠᱷᱟᱱ ᱢᱩᱪᱟᱹᱫ ᱥᱮᱱ ᱵᱚᱱ ᱦᱤᱡᱩᱜᱼᱟ᱾ ᱱᱚᱰᱮ ᱡᱟᱦᱟᱸ ᱩᱲᱤᱥᱥᱟ ᱠᱷᱚᱱᱟᱜ ᱠᱤᱱ ᱦᱮᱡ ᱟᱠᱟᱱᱟ ᱟᱱᱛᱟ ᱟᱞᱚ ᱵᱟᱥᱠᱮ ᱜᱚᱢᱠᱮ ᱛᱟᱹᱠᱤᱱ, ᱟᱹᱠᱤᱱᱟᱜ ᱠᱟᱛᱷᱟ ᱦᱚᱸ ᱠᱟᱹᱴᱤᱡ ᱱᱚᱣᱟ ᱠᱚ ᱪᱮᱛᱟᱱ ᱨᱮᱵᱚᱱ ᱤᱫᱤᱭᱟ᱾ ᱜᱚᱢᱠᱮ, ᱨᱟᱥᱴᱨᱚᱯᱚᱛᱤ ᱢᱟᱰᱟᱢ ᱛᱟᱹᱠᱤᱱ ᱠᱤᱱ ᱦᱤᱡᱩᱜᱼᱟ ᱜᱟᱯᱟ, ᱡᱷᱚᱛᱚ ᱦᱚᱲᱟᱜ ᱢᱚᱱᱮ ᱨᱮᱜᱮ ᱨᱟᱹᱥᱠᱟᱹ ᱯᱩᱨᱟᱹ ᱪᱮᱦᱮᱞ ᱪᱮᱯᱮᱞᱚᱜ ᱠᱟᱱᱟ᱾ ᱫᱚᱥᱟᱨᱟ ᱠᱟᱭᱛᱮ ᱱᱚᱰᱮ ᱫᱚᱠᱤᱱ ᱦᱤᱡᱩᱜ ᱠᱟᱱᱟ ᱱᱟᱦᱟᱜ ᱡᱷᱟᱲᱠᱷᱚᱸᱰ, ᱢᱮᱱᱫᱚ ᱩᱲᱤᱥᱥᱟ ᱯᱚᱱᱚᱛ ᱨᱮ ᱡᱟᱦᱟᱸ ᱞᱮᱠᱟ ᱵᱟᱨᱤᱯᱚᱫᱟ ᱨᱮ ᱧᱮᱞ ᱧᱟᱢ ᱞᱮᱱ ᱛᱟᱦᱮᱸᱫ, 2023 ᱥᱟᱞᱮ ᱨᱮᱱᱟᱜ ᱪᱤᱛᱟᱹᱨ ᱧᱮᱞᱚᱜ ᱠᱟᱱ ᱛᱟᱦᱮᱸᱫ, ᱚᱸᱰᱮ ᱥᱟᱱᱛᱟᱲ ᱛᱮᱠᱤᱱ ᱵᱷᱟᱥᱚᱱ ᱞᱮᱫ ᱛᱟᱦᱮᱸᱫ᱾ ᱱᱚᱰᱮ ᱦᱚᱸ ᱱᱟᱦᱟᱜ ᱟᱹᱠᱤᱱᱟᱜ ᱡᱟᱱᱟᱢ ᱟᱲᱟᱝ ᱡᱟᱦᱟᱸ ᱞᱮᱠᱟ ᱚᱱᱟ ᱛᱮ ᱱᱟᱦᱟᱜ ᱠᱤᱱ ᱵᱷᱟᱥᱚᱱᱟ᱾ ᱢᱮᱱᱠᱷᱟᱱ ᱪᱮᱫ ᱠᱤᱱ ᱧᱮᱞᱟ, ᱪᱮᱫ ᱵᱟᱝ ᱠᱤᱱ ᱧᱮᱞᱟ, ᱢᱮᱱᱠᱷᱟᱱ ᱛᱮᱦᱮᱧ ᱫᱮᱵᱽᱱᱟᱜᱚᱨᱤ ᱜᱚᱴᱟ ᱜᱮ ᱧᱮᱞ ᱧᱟᱢᱚᱜ ᱠᱟᱱᱟ᱾ ᱚᱱᱛᱮ ᱫᱚ ᱤᱧ ᱠᱩᱠᱞᱤ ᱟᱛᱮ ᱵᱟᱹᱧ ᱪᱟᱞᱟᱜᱼᱟ᱾ ᱨᱟᱥᱴᱨᱚᱯᱚᱛᱤ ᱴᱷᱮᱱ ᱪᱮᱫ ᱯᱮ ᱠᱷᱚᱡᱚᱜ ᱠᱟᱱᱟ ᱟᱯᱮ? ᱡᱚᱦᱟᱨ ᱜᱮ᱾ ᱟᱹᱞᱤᱧᱟᱜ ᱧᱩᱛᱩᱢ ᱟᱱᱛᱟ ᱟᱞᱳᱠ ᱵᱟᱥᱠᱮ᱾ ᱟᱹᱞᱤᱧ ᱫᱚ ᱩᱲᱤᱥᱥᱟ ᱯᱚᱱᱚᱛ ᱠᱷᱚᱱ ᱞᱤᱧ ᱦᱮᱡ ᱟᱠᱟᱱᱟ᱾ ᱥᱟᱶᱛᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱤᱱ ᱡᱟᱭᱨᱮᱛ ᱠᱟᱱᱟᱞᱤᱧ᱾ ᱨᱟᱥᱴᱨᱚᱯᱚᱛᱤ ᱴᱷᱮᱱ ᱪᱮᱫ ᱠᱷᱚᱡᱽ ᱛᱟᱦᱮᱱᱟ ᱡᱟᱹᱥᱛᱤ? ᱪᱮᱫ ᱯᱮ ᱟᱥᱟᱜ ᱠᱟᱱᱟ? ᱢᱮᱱᱫᱚ ᱫᱚᱥᱨᱟ ᱠᱟᱭᱛᱮ ᱠᱤᱱ ᱦᱮᱡ ᱟᱠᱟᱱᱟ, ᱟᱨ ᱠᱤᱱ ᱦᱤᱡᱩᱜᱼᱟ ᱥᱮ ᱵᱟᱝᱟ? ᱟᱨ 2026 ᱨᱮᱜᱮ ᱠᱤᱱ ᱨᱤᱴᱟᱭᱟᱨᱰᱚᱜᱼᱟ᱾ ᱱᱚᱣᱟ ᱡᱟᱦᱟᱸ ᱪᱮᱫ ᱠᱤᱱ ᱠᱷᱚᱡᱚᱜ? ᱥᱚᱛᱟᱵᱫᱤ ᱵᱚᱨᱥᱚ, 100 ᱥᱮᱨᱢᱟ ᱡᱟᱦᱟᱸ ᱠᱚ ᱢᱮᱱᱮᱜᱼᱟ ᱚᱞᱪᱤᱠᱤ, ᱟᱵᱚ ᱡᱚᱛᱚ ᱵᱷᱟᱨᱚᱛ ᱡᱟᱠᱟᱛ ᱨᱮ ᱡᱟᱦᱟᱸ ᱜᱮ ᱥᱟᱱᱛᱟᱲ ᱵᱤᱨᱟᱹᱫ ᱨᱤᱱ ᱦᱚᱲ ᱢᱮᱱᱟᱜ ᱠᱚᱣᱟ, ᱩᱱᱠᱩᱣᱟᱜ ᱱᱚᱣᱟ ᱟᱹᱰᱤ ᱢᱟᱨᱟᱝ ᱟᱸᱥ ᱠᱟᱱᱟ᱾ ᱟᱨ ᱜᱚᱨᱚᱡᱽ ᱦᱚᱸ ᱛᱟᱵᱚᱱ ᱢᱮᱱᱟᱜᱼᱟ, ᱟᱨ ᱡᱤᱛᱠᱟᱹᱨ ᱦᱚᱸᱵᱚᱱ ᱡᱤᱛᱠᱟᱹᱨ ᱟᱠᱟᱫᱼᱟ᱾ ᱪᱮᱫᱟᱜ ᱟᱵᱚᱣᱟᱜ ᱵᱷᱟᱥᱟ ᱵᱷᱟᱨᱚᱛ ᱥᱚᱝᱵᱤᱫᱷᱟᱱ ᱨᱮᱱᱟᱜ ᱚᱥᱴᱚᱢ ᱚᱱᱩᱥᱩᱪᱤ ᱨᱮᱠᱚ ᱥᱟᱹᱢᱤᱞ ᱟᱠᱟᱫᱼᱟ᱾ ᱱᱤᱭᱟᱹ ᱦᱟᱹᱞᱤ ᱜᱮ ᱢᱟᱦᱟᱢᱚᱦᱤᱢ ᱨᱟᱥᱴᱨᱚᱯᱚᱛᱤ ᱟᱵᱚ ᱥᱚᱝᱵᱤᱫᱷᱟᱱ ᱨᱮᱱᱟᱜ ᱚᱞᱪᱤᱠᱤ ᱛᱮ ᱚᱞ ᱠᱮᱜᱼᱟᱭ᱾ ᱛᱚ ᱱᱤᱛᱚᱜ ᱟᱹᱵᱤᱱᱟᱜ ᱠᱩᱠᱞᱤ ᱞᱮᱠᱟᱛᱮ ᱫᱩᱠ ᱵᱩᱡᱷᱟᱹᱜᱼᱟ, ᱫᱩᱠ ᱢᱮᱱ ᱞᱮᱠᱷᱟᱱ ᱟᱹᱰᱤ ᱫᱩᱠ ᱵᱩᱡᱷᱟᱹᱜᱼᱟ᱾ ᱱᱚᱣᱟ ᱫᱚ ᱠᱳᱱᱳ ᱨᱚᱠᱚᱢ ᱛᱮᱜᱮ ᱵᱟᱝ ᱵᱩᱡᱷᱟᱹᱜ ᱠᱟᱱᱟ ᱡᱮ ᱱᱚᱣᱟ ᱫᱚ ᱚᱞᱪᱤᱠᱤ ᱨᱮᱱᱟᱜ ᱢᱤᱫᱴᱤᱡ ᱥᱚᱛᱟᱵᱫᱤ ᱵᱚᱨᱥᱚ ᱪᱮ 100 ᱥᱮᱨᱢᱟ ᱠᱚ ᱢᱟᱱᱟᱣᱮᱫᱼᱟ᱾ ᱥᱟᱱᱛᱟᱲ ᱡᱟᱹᱛᱤᱭᱟᱜ ᱩᱯᱨᱩᱢ, ᱱᱚᱣᱟ ᱡᱟᱦᱟᱸ ᱥᱚᱵᱷᱟ ᱢᱚᱧᱪᱚ ᱟᱨ ᱱᱚᱣᱟ ᱡᱟᱦᱟᱸ ᱡᱟᱦᱮᱨ ᱛᱷᱟᱱᱟᱜ ᱡᱟᱦᱟᱸ ᱱᱚᱣᱟ ᱮᱨᱤᱭᱟ ᱨᱮ ᱵᱟᱝ ᱧᱮᱞ ᱧᱟᱢᱚᱜ ᱠᱟᱱᱟ᱾ ᱟᱹᱵᱤᱱ ᱱᱚᱣᱟ ᱵᱷᱤᱛ ᱯᱚᱛᱟᱣ ᱡᱟᱦᱟᱸ ᱠᱚ ᱟᱹᱜᱩ ᱟᱠᱟᱫᱼᱟ, ᱱᱚᱣᱟ ᱦᱚᱸ ᱦᱟᱡᱟᱨᱤᱵᱟᱜᱽ ᱡᱤᱞᱟ ᱨᱮᱱᱟᱜ ᱠᱟᱱᱟ᱾ ᱥᱟᱱᱛᱟᱲ ᱠᱚᱫᱚ ᱱᱟᱥᱮ ᱱᱟᱥᱮ ᱠᱚ ᱠᱚᱨᱟᱣᱟ, ᱠᱤᱱᱛᱩ ᱢᱮᱠᱥᱤᱢᱟᱢ ᱫᱚ ᱱᱚᱣᱟ ᱫᱚ ᱥᱚᱦᱨᱟᱭ ᱯᱮᱱᱴᱤᱝ ᱠᱚ ᱢᱮᱱᱟ, ᱩᱨᱟᱹᱝ ᱠᱚᱠᱚ ᱠᱚᱨᱟᱣᱟ᱾ ᱡᱟᱦᱟᱸ ᱞᱮᱠᱟ ᱱᱚᱣᱟ ᱵᱷᱤᱛ ᱯᱚᱛᱟᱣ ᱨᱮᱱᱟᱜ, ᱡᱟᱦᱟᱸ ᱞᱮᱠᱟ ᱱᱚᱣᱟ ᱵᱷᱤᱛ ᱯᱚᱛᱟᱣ, ᱱᱚᱣᱟ ᱫᱚ ᱱᱟᱜ ᱩᱨᱟᱹᱝ ᱠᱚᱣᱟᱜ ᱠᱟᱱᱟ᱾ ᱟᱵᱚ ᱡᱚᱛᱚᱣᱟᱜ ᱩᱯᱨᱩᱢ ᱟᱵᱚ ᱵᱚᱱ ᱧᱟᱢ ᱟᱠᱟᱜᱼᱟ, ᱠᱤᱱᱛᱩ ᱟᱵᱚᱣᱟᱜ ᱩᱯᱨᱩᱢ ᱵᱟᱠᱚ ᱥᱚᱫᱚᱨᱮᱜᱼᱟ, ᱚᱱᱟᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱥᱚᱨᱠᱟᱨ ᱦᱚᱸ ᱱᱚᱰᱮ ᱦᱚᱸ ᱡᱷᱟᱲᱠᱷᱚᱸᱰ ᱨᱮᱦᱚᱸ ᱟᱵᱚᱭᱤᱡ ᱦᱚᱲ ᱜᱮ ᱱᱟᱦᱟᱜ ᱢᱩᱠᱷᱭᱚᱢᱚᱱᱛᱨᱤ ᱦᱤᱥᱟᱹᱵ ᱛᱮ ᱢᱮᱱᱟᱭᱟ ᱦᱮᱢᱚᱱᱛ ᱥᱚᱨᱮᱱ᱾ ᱛᱚ ᱱᱚᱰᱮ ᱫᱚ ᱱᱚᱣᱟ ᱜᱮᱞᱤᱧ ᱢᱮᱱᱟ ᱡᱮ ᱥᱚᱨᱠᱟᱨᱟᱜ ᱱᱚᱣᱟ ᱫᱚ ᱩᱫᱟᱥᱤᱱᱤᱛᱟ ᱠᱟᱱᱟ᱾ ᱟᱨ ᱡᱟᱦᱟᱸ ᱱᱩᱠᱩ ᱠᱚᱢᱤᱴᱤ ᱢᱮᱱᱟᱜ ᱠᱚᱣᱟ, ᱡᱟᱦᱟᱸ ᱜᱮ ᱱᱚᱰᱮ ᱱᱟᱦᱟᱜ ᱠᱚ ᱥᱟᱯᱲᱟᱣ ᱟᱠᱟᱜᱼᱟ, ᱩᱱᱠᱩ ᱦᱚᱸ ᱱᱚᱣᱟ ᱫᱚ ᱟᱺᱜᱤᱵᱷᱟᱨ ᱦᱟᱛᱟᱣ ᱫᱚᱨᱠᱟᱨ ᱛᱟᱦᱮᱸ ᱠᱟᱱᱟ, ᱱᱚᱣᱟ ᱠᱚᱫᱚ ᱧᱮᱞ ᱫᱚᱨᱠᱟᱨ ᱛᱟᱦᱮᱸ ᱠᱟᱱᱟ᱾ ᱟᱫᱚ ᱱᱚᱣᱟ ᱢᱟ ᱱᱟᱦᱟᱜ ᱜᱚᱲᱚ ᱠᱚ ᱮᱢᱚᱜ ᱠᱟᱱᱟ, ᱜᱚᱲᱚ ᱫᱚ ᱟᱫᱚ ᱡᱟᱦᱟᱸ ᱞᱮᱠᱟ ᱜᱮᱠᱚ ᱮᱢ ᱠᱮᱫ ᱠᱷᱟᱱ ᱦᱩᱭᱮᱱᱟ, ᱚᱱᱠᱟ ᱢᱟᱛᱚ ᱵᱟᱝ ᱠᱟᱱᱟ᱾ ᱛᱚ ᱵᱷᱟᱨᱚᱛ ᱥᱚᱝᱵᱤᱫᱷᱟᱱᱟᱜ ᱡᱟᱦᱟᱸ ᱢᱟᱱᱮ ᱤᱭᱟᱹ ᱢᱮᱱᱟᱜᱼᱟ, ᱥᱣᱟᱵᱷᱤᱢᱟᱱ ᱢᱮᱱᱟᱜᱼᱟ, 8 ᱥᱤᱰᱤᱭᱩᱞ ᱠᱚ ᱢᱮᱱᱮᱜᱼᱟ, ᱴᱟᱠᱟ ᱨᱮᱠᱚ ᱪᱷᱟᱯᱟᱭᱟ, ᱦᱟᱱᱟ ᱠᱚᱭᱮᱱ ᱨᱮᱠᱚ ᱤᱭᱟᱹᱭᱟ, ᱠᱷᱚᱫᱟᱭᱟ᱾ ᱛᱚ ᱡᱚᱛᱚᱣᱟᱜ ᱡᱚᱠᱷᱚᱱ ᱠᱚ ᱠᱚᱨᱟᱣᱟ, ᱛᱚ ᱱᱚᱣᱟ ᱨᱮ ᱪᱮᱫᱟᱜ ᱠᱚ ᱯᱟᱹᱪᱷᱞᱟᱹᱜ ᱠᱟᱱᱟ? ᱟᱨ All India Santali Writer Association ᱡᱟᱦᱟᱸ ᱛᱟᱭ ᱡᱟ ᱢᱩᱲᱩᱫ ᱠᱟᱨᱡᱚᱠᱨᱚᱢ ᱠᱟᱱᱟ ᱱᱚᱣᱟ ᱡᱷᱟᱲᱠᱷᱚᱸᱰ ᱢᱟᱹᱴᱤ ᱨᱮ, ᱡᱟᱢᱥᱮᱫᱽᱯᱩᱨ ᱨᱮᱱᱟᱜ ᱠᱟᱨᱟᱱᱰᱤ ᱨᱮ, ᱛᱚ ᱱᱚᱝᱠᱟᱱ ᱯᱚᱨᱤᱥᱛᱷᱤᱛᱤ ᱨᱮ ᱱᱚᱣᱟ ᱫᱚ ᱟᱹᱰᱤ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱹᱞᱤᱧ ᱞᱤᱧ ᱱᱮᱦᱚᱨᱚᱜᱼᱟ ᱡᱮ ᱢᱤᱫ ᱫᱤᱱᱟᱜ ᱱᱚᱣᱟ ᱢᱟ ᱨᱟᱥᱴᱨᱚᱯᱚᱛᱤ ᱦᱤᱡᱩᱜ ᱠᱟᱱᱟ, ᱵᱟᱨᱥᱤᱧ ᱢᱟᱲᱟᱝ ᱠᱷᱚᱱ ᱦᱚᱸ ᱜᱚᱴᱟ ᱜᱮ ᱡᱚᱦᱟᱨ, ᱜᱚᱴᱟ ᱜᱮ ᱢᱟᱱᱮ ᱦᱤᱱᱫᱤ ᱛᱮᱠᱚ ᱚᱞ ᱟᱠᱟᱜᱼᱟ᱾ ᱟᱨ ᱡᱟᱦᱟᱸ ᱡᱷᱟᱲᱠᱷᱚᱸᱰ ᱥᱚᱨᱠᱟᱨᱟᱜ ᱡᱚᱱ ᱥᱚᱢᱯᱚᱨᱠ ᱵᱤᱵᱷᱟᱜᱽ ᱠᱟᱱᱟ, ᱩᱱᱤ ᱦᱚᱸ ᱱᱚᱣᱟ ᱫᱚ ᱥᱚᱝᱜᱮᱭᱟᱱ ᱨᱮ ᱤᱫᱤ ᱫᱚᱨᱠᱟᱨ᱾ ᱟᱨ ᱱᱚᱣᱟ ᱨᱮ ᱢᱟᱱᱮ ᱚᱞ ᱪᱤᱠᱤ ᱵᱷᱟᱥᱟ ᱵᱟᱝ ᱠᱚᱨᱟᱣ ᱟᱠᱟᱱ ᱠᱷᱟᱹᱛᱤᱨ ᱩᱱᱠᱩ ᱱᱚᱣᱟ ᱫᱚ ᱟᱠᱚ ᱠᱷᱮᱢᱟ, ᱱᱚᱣᱟ ᱥᱟᱱᱛᱟᱲ ᱥᱚᱢᱯᱨᱚᱫᱟᱭ ᱴᱷᱮᱱ ᱠᱷᱚᱢᱟ ᱠᱚᱭ ᱫᱚᱨᱠᱟᱨ᱾ ᱥᱚᱛᱟᱵᱫᱤ ᱵᱚᱨᱥᱚ ᱨᱮᱱᱟᱜ ᱡᱟᱦᱟᱸ ᱢᱩᱲᱚ ᱩᱫᱽᱫᱮᱥᱥᱚ ᱠᱟᱱᱟ, ᱱᱚᱣᱟ ᱫᱚ ᱱᱩᱠᱩ ᱡᱚᱛᱚ ᱮᱠᱟᱞ ᱠᱚ ᱢᱟᱹᱴᱤ ᱠᱟᱜ ᱠᱟᱱᱟ᱾ ᱡᱟᱦᱟᱸ ᱞᱮᱠᱟ ᱱᱚᱣᱟ ᱦᱟᱡᱟᱨᱤᱵᱟᱜᱽ ᱨᱮᱱᱟᱜ ᱯᱩᱨᱟᱹ ᱪᱤᱛᱟᱹᱨ ᱠᱚ ᱮᱢ ᱟᱠᱟᱫ, ᱱᱚᱰᱮ ᱥᱟᱱᱛᱟᱲ ᱠᱚᱣᱟᱜ ᱡᱟᱦᱟᱸ ᱞᱮᱠᱟ ᱴᱟᱢᱟᱠ ᱛᱩᱢᱫᱟᱜ ᱦᱚᱸ ᱛᱟᱦᱮᱸ ᱠᱚᱜ ᱦᱩᱛᱠᱟᱹᱢ, ᱥᱟᱱᱛᱟᱲ ᱪᱮᱫ ᱞᱮᱠᱟ ᱠᱚ ᱛᱟᱦᱮᱸ ᱠᱚᱜᱼᱟ, ᱪᱮᱫ ᱞᱮᱠᱟ ᱵᱟᱝᱟ, ᱯᱚᱛᱟᱣ, ᱵᱷᱤᱛ ᱯᱚᱛᱟᱣ ᱢᱮᱱᱟᱜ ᱛᱟᱠᱚᱣᱟ᱾ ᱥᱟᱱᱛᱟᱲᱟᱜ ᱩᱯᱨᱩᱢ ᱢᱮᱱᱟᱜᱼᱟ᱾ ᱟᱨ ᱱᱚᱰᱮ ᱡᱟᱹᱥᱛᱤ ᱠᱟᱭᱛᱮ ᱱᱚᱰᱮ ᱯᱟᱞᱮ ᱵᱩᱡᱷᱟᱹᱣ ᱜᱚᱫᱚᱜ ᱠᱟᱱᱟ ᱡᱮ ᱱᱚᱣᱟ ᱡᱟᱦᱟᱸ ᱡᱷᱟᱲᱠᱷᱚᱸᱰ ᱥᱚᱨᱠᱟᱨᱟᱜ ᱱᱚᱣᱟ ᱢᱤᱫᱴᱤᱡ ᱵᱚᱨᱚᱣᱟᱜ ᱠᱟᱱᱟᱭ ᱯᱟᱞᱮ ᱚᱞᱪᱤᱠᱤ, ᱢᱮᱱᱠᱷᱟᱱ ᱥᱚᱨᱠᱟᱨ ᱢᱟ ᱱᱟᱦᱟᱜ ᱚᱱᱠᱟ ᱫᱚ ᱵᱟᱹᱱᱩᱜᱼᱟ᱾ ᱵᱚᱨᱚ ᱫᱚ ᱥᱚᱨᱠᱟᱨ ᱫᱚ ᱵᱟᱭ ᱵᱚᱨᱚᱣᱟᱜ ᱠᱟᱱᱟ᱾ ᱟᱵᱚᱨᱮᱱ ᱦᱚᱲ ᱩᱱᱠᱩ ᱵᱟᱠᱚ ᱠᱚᱭ ᱫᱟᱲᱮᱭᱟᱜ ᱠᱟᱱᱟ᱾ ᱵᱷᱟᱨᱚᱛ ᱥᱚᱝᱵᱤᱫᱷᱟᱱ ᱨᱮ ᱡᱩᱫᱤ ᱨᱟᱥᱴᱨᱚᱯᱚᱛᱤ, ᱟᱹᱞᱤᱧ ᱚᱱᱟ ᱜᱮᱞᱤᱧ ᱞᱟᱹᱭ ᱠᱮᱜᱼᱟ ᱡᱮ ᱨᱟᱥᱴᱨᱚᱯᱚᱛᱤ ᱡᱚᱠᱷᱚᱱ ᱥᱚᱝᱵᱤᱫᱷᱟᱱ ᱵᱚᱦᱤ ᱚᱞᱪᱤᱠᱤ ᱛᱮ ᱚᱞ ᱫᱟᱲᱮᱭᱟᱜ ᱠᱟᱱᱟᱭ, ᱮᱱᱠᱷᱟᱱ ᱱᱩᱠᱩ ᱫᱚ ᱪᱮᱫᱟᱜ ᱠᱚ ᱵᱟᱠᱚ ᱚᱞᱮᱜᱼᱟ? ᱱᱩᱠᱩ ᱪᱮᱫᱟᱜ ᱵᱟᱠᱚ ᱚᱞᱮᱜᱼᱟ? ᱮᱱᱠᱷᱟᱱ ᱱᱩᱠᱩᱣᱟᱜ ᱢᱟᱱᱚᱥᱤᱠᱛᱟ ᱨᱮ, ᱱᱚᱣᱟ ᱫᱚ ᱢᱟᱱᱚᱥᱤᱠ ᱨᱮᱱᱟᱜ ᱯᱨᱚᱵᱷᱟᱵᱽ ᱠᱟᱱᱟ᱾ ᱟᱨ ᱥᱚᱛᱟᱵᱫᱤ ᱵᱚᱨᱥᱚ ᱨᱮ ᱡᱩᱫᱤ ᱜᱚᱴᱟ ᱜᱮ ᱦᱤᱱᱫᱤ ᱛᱮᱢ ᱚᱞ ᱠᱟᱜᱼᱟ, ᱮᱱᱠᱷᱟᱱ ᱚᱞ ᱪᱤᱠᱤ ᱨᱮᱱᱟᱜ ᱩᱯᱨᱩᱢ ᱫᱚ ᱵᱟᱹᱱᱩᱜ ᱟᱱᱟ᱾ ᱢᱮᱱᱫᱚ ᱱᱚᱣᱟ ᱫᱚ ᱢᱤᱫᱴᱤᱡ ᱢᱟᱱᱟᱣ, ᱱᱚᱣᱟ ᱫᱚ ᱢᱤᱫᱴᱤᱡ ᱜᱮᱴ ᱴᱩᱜᱮᱫᱟᱨ ᱞᱮᱠᱟ ᱵᱩᱡᱷᱟᱹᱜ ᱠᱟᱱᱟ᱾ ᱜᱮᱴ ᱴᱩᱜᱮᱫᱟᱨ ᱞᱮᱠᱟ ᱵᱩᱡᱷᱟᱹᱜ ᱠᱟᱱᱟ᱾ ᱮᱴᱟᱜ ᱣᱟᱨᱰ ᱦᱚᱸ ᱦᱤᱡᱩᱜ ᱠᱟᱱᱟ, ᱢᱮᱢᱮᱱ ᱵᱟᱝ ᱥᱟᱱᱟ ᱠᱟᱱᱟ᱾ ᱢᱮᱢᱮᱱ ᱵᱟᱝ ᱥᱟᱱᱟ ᱠᱟᱱᱟ᱾ ᱱᱚᱣᱟ ᱫᱚ ᱥᱚᱛᱟᱵᱫᱤ ᱵᱚᱨᱥᱚ ᱨᱮᱱᱟᱜ ᱫᱚ ᱢᱟᱱᱮ ᱩᱯᱨᱩᱢ ᱫᱚ ᱵᱟᱝ ᱠᱟᱱᱟ᱾ ᱥᱟᱱᱛᱟᱲ ᱫᱚ ᱱᱚᱣᱟ ᱪᱮᱛᱟᱱ ᱫᱚ ᱵᱟᱠᱚ ᱜᱚᱨᱚᱵᱽ ᱫᱟᱲᱮᱭᱟᱜ ᱠᱟᱱᱟ᱾ ᱟᱵᱚ ᱥᱚᱨᱠᱟᱨ ᱴᱟᱜ ᱦᱟᱢᱟᱞ ᱪᱟᱞᱟᱜᱼᱟ, ᱚᱱᱟ ᱦᱟᱢᱟᱞᱴᱟᱜ ᱥᱮ ᱥᱳᱥᱟᱞ ᱢᱤᱰᱤᱭᱟ ᱨᱮ ᱦᱟᱢᱟᱞ ᱪᱟᱞᱟᱜ, ᱚᱱᱠᱟ ᱞᱮᱠᱟ ᱫᱚ ᱪᱮᱫ ᱦᱚᱸ ᱵᱟᱝ ᱪᱮᱫ ᱦᱚᱸ ᱵᱟᱝ ᱠᱟᱱᱟ, ᱪᱮᱫ ᱦᱚᱸ ᱵᱟᱝ ᱠᱟᱱᱟ᱾ ᱟᱫᱚ ᱢᱩᱪᱟᱹᱫ ᱨᱮ ᱪᱮᱫ ᱵᱤᱱ ᱞᱟᱹᱭᱟ ᱫᱤᱥᱚᱢ ᱦᱚᱲ ᱴᱷᱮᱱ ᱱᱚᱣᱟ ᱠᱚ ᱤᱫᱤ ᱠᱟᱛᱮ? ᱟᱹᱞᱤᱧ ᱢᱟ ᱢᱚᱴᱟᱢᱩᱴᱤ ᱤᱱᱟᱹ ᱜᱮᱞᱤᱧ ᱞᱟᱹᱭᱟ ᱡᱮ ᱥᱤᱠᱷᱱᱟᱹᱛ ᱢᱟᱵᱚᱱ ᱥᱤᱠᱷᱱᱟᱹᱛ ᱟᱠᱟᱱᱟ, ᱟᱫᱚ ᱚᱱᱮ ᱠᱚ ᱢᱮᱱᱟ ᱟᱵᱚᱣᱟᱜ ᱦᱚᱠ ᱚᱫᱷᱤᱠᱟᱨ ᱞᱟᱹᱜᱤᱫ ᱱᱤᱛ ᱦᱚᱸᱵᱚᱱ ᱞᱟᱹᱲᱦᱟᱹᱭᱮᱜᱼᱟ᱾ ᱚᱱᱠᱟᱱ ᱵᱮᱲᱟ ᱨᱮ ᱵᱷᱟᱨᱚᱛ ᱨᱮᱱ, ᱡᱟᱦᱟᱸ ᱵᱮᱲᱟ ᱨᱮ ᱵᱷᱟᱨᱚᱛ ᱨᱮᱱ ᱨᱟᱥᱴᱨᱚᱯᱚᱛᱤ ᱦᱚᱸ ᱥᱟᱱᱛᱟᱲ, ᱨᱟᱡᱽᱡᱚ ᱨᱮᱱ ᱢᱩᱠᱷᱭᱚᱢᱚᱱᱛᱨᱤ ᱦᱚᱸ ᱥᱟᱱᱛᱟᱲ, ᱚᱱᱟ ᱠᱟᱛᱮ ᱡᱩᱫᱤ ᱟᱵᱚᱣᱟᱜ ᱵᱟᱝ ᱦᱩᱭᱩᱜ ᱠᱟᱱᱟ, ᱮᱱᱠᱷᱟᱱ ᱱᱤᱥᱪᱤᱛ ᱵᱷᱟᱵᱽᱛᱮ ᱱᱩᱠᱩ ᱫᱚ ᱚᱱᱟᱨᱮ ᱫᱟᱭᱤ ᱠᱟᱱᱟ ᱠᱚ᱾ ᱤᱧ ᱫᱚ ᱫᱟᱭᱤ ᱢᱮᱱᱛᱮ ᱜᱤᱧ ᱢᱮᱱᱟ᱾ ᱮᱠᱟᱞ, ᱟᱭᱢᱟ ᱥᱟᱨᱦᱟᱣ ᱛᱟᱦᱮᱸ ᱞᱮᱠᱟᱱᱟᱜ ᱫᱤᱱ ᱨᱮ ᱱᱚᱣᱟ ᱵᱷᱤᱰᱤᱭᱳ ᱱᱚᱛᱮ ᱨᱮᱜᱮ ᱵᱚᱱ ᱛᱷᱩᱠᱟᱹᱢᱟ᱾ ᱡᱟᱦᱟᱸ ᱵᱷᱤᱛ ᱯᱚᱛᱟᱣ ᱡᱟᱦᱟᱸ ᱟᱹᱫᱤᱵᱟᱹᱥᱤ ᱥᱟᱱᱛᱟᱲ ᱦᱚᱲ ᱠᱚᱣᱟᱜ ᱛᱟᱦᱮᱸ ᱠᱚᱜᱼᱟ, ᱱᱚᱝᱠᱟᱱᱟᱜ ᱵᱷᱤᱛ ᱯᱚᱛᱟᱣ ᱫᱚ ᱵᱟᱝ ᱛᱟᱦᱮᱸ ᱠᱚᱜᱼᱟ᱾ ᱱᱤᱛᱚᱜ ᱱᱚᱣᱟ ᱫᱚ ᱚᱠᱟ ᱨᱮᱱᱟᱜ ᱵᱷᱤᱛ ᱯᱚᱛᱟᱣ ᱠᱟᱱᱟ? ᱡᱟᱦᱟᱸ ᱞᱮᱠᱟ ᱟᱱᱛᱟᱞ ᱵᱟᱥᱠᱮ ᱜᱚᱢᱠᱮ ᱛᱟᱹᱠᱤᱱ ᱞᱟᱹᱭᱮᱫ ᱛᱟᱦᱮᱸᱫ, ᱱᱚᱣᱟ ᱫᱚ ᱦᱟᱡᱟᱨᱤᱵᱟᱜᱽ ᱡᱟᱦᱟᱸ ᱫᱚ ᱩᱨᱟᱝ ᱠᱚᱣᱟᱜ ᱵᱷᱤᱛ ᱯᱚᱛᱟᱣ ᱞᱮᱠᱟ ᱧᱮᱞᱚᱜ ᱠᱟᱱᱟ᱾ ᱜᱚᱴᱟ ᱜᱮ ᱱᱚᱝᱠᱟᱱᱟᱜ ᱫᱚ, ᱜᱚᱴᱟ ᱜᱮ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ᱾ ᱢᱮᱱᱠᱷᱟᱱ ᱱᱚᱰᱮ ᱡᱮᱛᱮ ᱦᱚᱲᱟᱜ ᱢᱚᱱᱮ ᱨᱮᱜᱮ ᱟᱹᱰᱤ ᱟᱭᱢᱟ ᱜᱟᱱ ᱠᱩᱠᱞᱤ ᱦᱤᱡᱩᱜ ᱠᱟᱱ ᱛᱟᱦᱮᱸᱫ᱾ ᱟᱨ ᱠᱩᱠᱞᱤ ᱢᱟ ᱦᱤᱡᱩᱜ ᱠᱟᱱᱟ, ᱜᱟᱯᱟ ᱥᱮᱛᱟᱜ 10 ᱴᱟᱲᱟᱝ ᱠᱷᱟᱱ ᱜᱮ ᱢᱚᱦᱟᱢᱚᱦᱤ ᱨᱟᱥᱴᱨᱚᱯᱚᱛᱤ ᱢᱟᱰᱟᱢ ᱛᱟᱹᱠᱤᱱ ᱠᱤᱱ ᱥᱮᱴᱮᱨᱚᱜᱼᱟ᱾ ᱱᱚᱣᱟ ᱱᱤᱛᱚᱜ ᱠᱚ ᱵᱚᱫᱚᱞ ᱫᱟᱲᱮᱭᱟᱜᱼᱟ ᱠᱤ? ᱱᱤᱛᱚᱜ ᱵᱚᱫᱚᱞ ᱵᱟᱝ ᱥᱚᱢᱵᱷᱚᱵᱚᱜᱼᱟ᱾ ᱟᱫᱚ ᱛᱮᱦᱮᱧ ᱱᱚᱣᱟ ᱥᱮᱛᱟᱜ ᱠᱷᱚᱱᱟᱜ ᱜᱮ ᱱᱚᱣᱟ ᱠᱚᱨᱮᱱᱟᱜ ᱠᱟᱹᱢᱤ ᱦᱚᱨᱟ ᱠᱚ ᱪᱟᱞᱟᱜ ᱠᱟᱱᱟ᱾ ᱢᱮᱱᱠᱷᱟᱱ ᱱᱚᱣᱟ ᱠᱚ ᱪᱮᱛᱟᱱ ᱨᱮ ᱚᱠᱚᱭᱟᱜ ᱦᱚᱸ ᱚᱱᱠᱟᱱᱟᱜ ᱱᱚᱡᱚᱨ ᱵᱟᱝ ᱧᱮᱞ ᱞᱮᱱ ᱛᱟᱦᱮᱸᱫ᱾ ᱢᱮᱱᱠᱷᱟᱱ ᱦᱚᱲ ᱠᱚᱣᱟᱜ ᱡᱟᱦᱟᱸ ᱞᱮᱠᱟ ᱯᱨᱚᱛᱤᱠᱨᱤᱭᱟ ᱦᱟᱛᱟᱜ ᱠᱟᱱ ᱛᱟᱦᱮᱸᱫ, ᱱᱚᱣᱟ ᱫᱚ ᱡᱚᱛᱚ ᱦᱚᱲ ᱠᱚ ᱟᱹᱲᱤᱥᱟᱜ ᱠᱟᱱᱟ᱾ ᱢᱮᱱᱠᱷᱟᱱ ᱚᱠᱚᱭᱟᱜ ᱫᱚᱥ ᱠᱟᱱᱟ, ᱱᱚᱣᱟ ᱜᱮ ᱵᱟᱝ ᱵᱟᱰᱟᱭ ᱠᱟᱱᱟ᱾ ᱢᱟ ᱛᱚᱵᱮ ᱱᱚᱣᱟ ᱵᱷᱤᱰᱤᱭᱳ ᱱᱚᱛᱮ ᱨᱮᱜᱮᱧ ᱛᱷᱩᱠᱟᱹᱢᱮᱜᱼᱟ᱾ ᱥᱟᱱᱟᱢ ᱠᱚ ᱡᱚᱦᱟᱨ᱾